ᱩᱱᱤ ᱢᱟ ᱚᱸᱰᱮᱱᱟᱜ ᱡᱷᱟᱲᱠᱷᱚᱸᱰ ᱨᱮ ᱩᱨᱫᱩ ᱜᱮ ᱨᱟᱡᱽᱵᱷᱟᱥᱟ ᱦᱩᱭᱩᱜ ᱢᱟ, ᱚᱱᱟᱭ ᱠᱷᱚᱡᱚᱜ ᱠᱟᱱ ᱛᱟᱦᱮᱱ᱾ ᱟᱨ ᱱᱤᱛᱚᱜ ᱫᱩᱠ ᱟᱨ ᱵᱷᱟᱵᱽᱱᱟ ᱨᱮᱭᱟᱜ ᱠᱟᱛᱷᱟ, ᱥᱟᱱᱛᱟᱞᱤ ᱵᱷᱟᱥᱟ 2003 22 ᱰᱤᱥᱮᱢᱵᱚᱨ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱮᱰ ᱥᱤᱰᱩᱞ ᱮᱱᱟ, ᱚᱱᱟ ᱥᱟᱶ ᱥᱟᱞᱟᱜ ᱛᱮ ᱨᱟᱥᱴᱨᱤᱭᱚ ᱢᱟᱱᱱᱚᱛᱟ ᱦᱚᱸᱭ ᱧᱟᱢ ᱟᱠᱟᱫᱼᱟ᱾ ᱠᱷᱟᱱ ᱵᱷᱟᱵᱽᱱᱟ ᱨᱮᱭᱟᱜ ᱠᱟᱛᱷᱟ, ᱡᱷᱟᱲᱠᱷᱚᱸᱰ ᱞᱮᱠᱟᱱ ᱟᱹᱫᱤᱵᱟᱹᱥᱤ ᱨᱟᱡᱽ ᱨᱮ, ᱟᱹᱫᱤᱵᱟᱹᱥᱤ ᱥᱴᱮᱴ ᱨᱮ ᱱᱤᱛ ᱫᱷᱟᱹᱵᱤᱡ ᱥᱟᱱᱛᱟᱲᱤ ᱨᱟᱡᱽᱵᱷᱟᱥᱟ ᱪᱮᱫᱟᱜ ᱵᱟᱭ ᱞᱟᱹᱜᱩᱭᱮᱫ ᱠᱟᱱᱟ? ᱱᱚᱣᱟ ᱠᱟᱨᱚᱱ ᱛᱮ ᱛᱤᱦᱤᱧ ᱟᱞᱮ ᱟᱥᱟᱢ ᱠᱷᱚᱱ ᱦᱚᱸ ᱩᱱᱤᱭᱟᱜ ᱯᱩᱛᱞᱟ ᱞᱮ ᱟᱛᱟᱨᱮᱫ ᱠᱟᱱᱟ, ᱡᱟᱛᱮ ᱟᱹᱰᱤ ᱩᱥᱟᱹᱨᱟ ᱜᱮ ᱥᱟᱱᱛᱟᱲᱤ ᱨᱟᱡᱽᱵᱷᱟᱥᱟ ᱚᱸᱰᱮᱭ ᱞᱟᱹᱜᱩᱭ ᱢᱟ᱾ ᱟᱨ ᱟᱞᱮ ᱵᱷᱟᱨᱚᱛ ᱨᱮᱭᱟᱜ ᱢᱚᱬᱮ ᱯᱚᱱᱚᱛ, ᱯᱩᱱ ᱯᱚᱱᱚᱛ ᱢᱮᱱᱟᱜ, ᱵᱤᱦᱟᱨ, ᱵᱮᱝᱜᱚᱞ, ᱩᱲᱤᱥᱥᱟ ᱟᱨ ᱥᱟᱶ ᱥᱟᱞᱟᱜ ᱛᱮ ᱟᱥᱟᱢ ᱨᱮᱦᱚᱸ ᱥᱟᱱᱛᱟᱲᱤ ᱨᱚᱲ ᱨᱮᱭᱟᱜ ᱡᱟᱦᱟᱸ ᱟᱞᱮᱭᱟᱜ ᱨᱚᱲ, ᱱᱚᱣᱟ ᱨᱚᱲ ᱛᱮᱫᱚ ᱵᱷᱟᱥᱟ ᱢᱤᱫᱴᱮᱱ ᱵᱟᱝ ᱵᱟᱧᱪᱟᱣ ᱛᱟᱦᱮᱱᱟ᱾ ᱡᱩᱫᱤ ᱡᱟᱵ ᱛᱟᱠ ᱚᱱᱟ ᱢᱤᱫᱴᱮᱱ ᱨᱟᱡᱽ ᱨᱮᱭᱟᱜ ᱨᱟᱡᱽᱵᱷᱟᱥᱟ ᱞᱮᱠᱟ ᱵᱟᱭ ᱵᱮᱱᱟᱣᱟ, ᱩᱱ ᱫᱷᱟᱹᱵᱤᱡ ᱚᱱᱟ ᱵᱷᱟᱥᱟ ᱫᱚ ᱵᱟᱧᱪᱟᱣ ᱞᱮᱠᱟ ᱫᱚ ᱵᱟᱝ ᱧᱮᱞᱚᱜ ᱠᱟᱱᱟ᱾ ᱚᱱᱟ ᱞᱮᱠᱟᱛᱮ ᱟᱞᱮᱭᱟᱜ ᱢᱟᱝ, ᱟᱞᱮᱭᱟᱜ ᱠᱷᱚᱡᱽ ᱢᱮᱱᱟᱜᱼᱟ, ᱦᱮᱢᱚᱱᱛ ᱥᱚᱨᱮᱱ ᱮᱵᱷᱮᱱᱚᱜ ᱢᱮ, ᱟᱹᱰᱤ ᱩᱥᱟᱹᱨᱟ ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱞᱟᱹᱜᱩᱭ ᱢᱮ᱾ ᱱᱚᱣᱟ ᱠᱟᱨᱚᱱ ᱛᱮ ᱱᱩᱭᱟᱜ ᱯᱩᱛᱞᱟ ᱞᱮ ᱡᱮᱨᱮᱫ ᱠᱮᱫᱟ, ᱡᱮᱨᱮᱫ ᱠᱟᱛᱮ ᱞᱮ ᱵᱤᱨᱳᱫᱷ ᱠᱮᱫᱮᱭᱟ, ᱡᱟᱛᱮ ᱟᱹᱰᱤ ᱩᱥᱟᱹᱨᱟ ᱚᱸᱰᱮ ᱥᱟᱱᱛᱟᱲᱤ ᱨᱟᱡᱽᱵᱷᱟᱥᱟᱭ ᱞᱟᱹᱜᱩᱭ ᱢᱟ᱾ ᱚᱱᱟᱛᱮ ᱱᱩᱭ ᱵᱟᱭ ᱞᱟᱹᱜᱩᱭᱮᱫ ᱠᱟᱱ ᱠᱟᱨᱚᱱ ᱛᱮ ᱩᱱᱤᱭᱟᱜ ᱯᱩᱛᱞᱟ ᱟᱞᱮ ᱛᱮᱦᱮᱧ ᱞᱮ ᱨᱟᱯᱟᱜ ᱟᱠᱟᱜᱼᱟ᱾ ᱟᱨ ᱟᱥᱟᱢ ᱥᱚᱨᱠᱟᱨ ᱫᱚ ᱪᱮᱫᱟᱜ ᱵᱟᱯᱮ ᱥᱟᱶ ᱤᱫᱤ ᱠᱟᱱᱟ? ᱟᱥᱟᱢ ᱥᱚᱨᱠᱟᱨ, ᱱᱚᱣᱟ ᱫᱚ ᱱᱚᱝᱠᱟ ᱠᱟᱱᱟ, ᱱᱚᱣᱟ ᱵᱷᱟᱨᱚᱛ ᱨᱮ ᱡᱟᱦᱟᱸ ᱛᱤᱱᱟᱹᱜ ᱨᱟᱡᱽ ᱜᱮ ᱵᱷᱮᱜᱟᱨ ᱟᱠᱟᱱᱟ, ᱚᱱᱟ ᱨᱟᱡᱽ ᱫᱚ ᱵᱷᱟᱥᱟ ᱟᱫᱷᱟᱨ ᱛᱮ ᱵᱷᱮᱜᱟᱨ ᱟᱠᱟᱱᱟ᱾ ᱚᱱᱠᱟ ᱞᱮᱠᱟᱜᱮ ᱟᱥᱟᱢ ᱫᱚ ᱟᱥᱟᱢᱤᱥ ᱠᱚᱣᱟᱜ ᱨᱟᱡᱽ ᱠᱟᱱᱟ᱾ ᱟᱨ ᱱᱚᱰᱮ ᱫᱚ ᱟᱥᱟᱢᱤᱥ ᱜᱮ ᱥᱟᱱᱛᱟᱲᱤ ᱨᱟᱡᱽ ᱵᱷᱟᱥᱟ, ᱥᱚᱨᱤ, ᱟᱥᱟᱢᱤᱥ ᱵᱷᱟᱥᱟ ᱜᱮ ᱟᱥᱟᱢ ᱨᱮᱭᱟᱜ ᱨᱟᱡᱽ ᱵᱷᱟᱥᱟ ᱫᱚ ᱦᱩᱭ ᱫᱟᱲᱮᱭᱟᱜᱼᱟ᱾ ᱥᱟᱱᱛᱟᱲᱤ ᱨᱟᱡᱽ ᱵᱷᱟᱥᱟ ᱫᱚ ᱱᱚᱰᱮ ᱫᱚ ᱵᱟᱝ ᱦᱩᱭᱩᱜᱼᱟ᱾ ᱠᱟᱨᱚᱱ ᱚᱱᱟ ᱞᱟᱹᱜᱤᱫ ᱟᱹᱫᱤᱵᱟᱹᱥᱤ ᱠᱚ ᱞᱟᱹᱜᱤᱫ ᱦᱚᱸ ᱢᱤᱫᱴᱮᱱ ᱨᱟᱡᱽ ᱵᱮᱱᱟᱣ ᱠᱟᱱᱟ, ᱡᱟᱦᱟᱸ ᱫᱚ ᱡᱷᱟᱲᱠᱷᱚᱸᱰ᱾ ᱚᱸᱰᱮ ᱜᱮ ᱥᱟᱱᱛᱟᱲᱤ ᱨᱟᱡᱽ ᱵᱷᱟᱥᱟ ᱫᱚ ᱞᱟᱹᱜᱩ ᱨᱮᱭᱟᱜ ᱥᱚᱢᱵᱷᱚᱵ ᱢᱮᱱᱟᱜᱼᱟ᱾ ᱛᱮᱦᱮᱧ ᱚᱱᱟ ᱨᱟᱡᱽ ᱨᱮᱜᱮ ᱥᱟᱱᱛᱟᱲᱤ ᱨᱟᱡᱽ ᱵᱷᱟᱥᱟ ᱵᱟᱭ ᱞᱟᱹᱜᱩ ᱟᱠᱟᱱ ᱠᱷᱟᱡ, ᱟᱞᱮ ᱟᱥᱟᱢ ᱥᱚᱨᱠᱟᱨ ᱚᱠᱟ ᱠᱷᱚᱱᱮ ᱮᱢᱟ ᱞᱮᱭᱟ? ᱪᱮᱫ ᱞᱮᱠᱟᱛᱮ ᱮᱢᱟ ᱞᱮᱭᱟ? ᱚᱱᱟ ᱠᱟᱨᱚᱱ ᱛᱮ ᱵᱤᱵᱷᱤᱱᱱᱚ ᱟᱞᱮ ᱫᱷᱚᱨᱱᱟ ᱯᱨᱚᱫᱚᱨᱥᱚᱱ ᱢᱟᱫᱽᱫᱷᱚᱢ ᱛᱮ ᱟᱥᱟᱢ ᱨᱮᱱ ᱢᱩᱠᱷᱭᱚᱢᱚᱱᱛᱨᱤ, ᱟᱥᱟᱢ ᱨᱮᱱ ᱨᱟᱡᱽᱡᱚᱯᱟᱞ, ᱵᱷᱟᱨᱚᱛ ᱨᱮᱱ ᱜᱨᱤᱦᱚ ᱢᱚᱱᱛᱨᱤ, ᱵᱷᱟᱨᱚᱛ ᱨᱮᱱ ᱯᱨᱚᱫᱷᱟᱱ ᱢᱚᱱᱛᱨᱤ ᱠᱚᱦᱚᱸ ᱢᱮᱢᱳᱨᱮᱱᱰᱟᱢ ᱥᱟᱹᱦᱤᱡ ᱛᱮ ᱱᱚᱣᱟ ᱞᱮ ᱮᱢ ᱟᱠᱟᱣᱟᱫ ᱠᱚᱣᱟ, ᱡᱟᱛᱮ ᱡᱷᱟᱲᱠᱷᱚᱸᱰ ᱨᱮ ᱨᱟᱡᱽᱵᱷᱟᱥᱟ ᱥᱟᱶ ᱥᱟᱞᱟᱜ ᱛᱮ ᱵᱷᱟᱨᱚᱛ ᱨᱮᱭᱟᱜ ᱯᱩᱱᱭᱟ ᱨᱟᱡᱽ, ᱵᱤᱦᱟᱨ, ᱵᱮᱝᱜᱚᱞ, ᱩᱲᱤᱥᱥᱟ ᱟᱨ ᱟᱥᱟᱢ ᱨᱮᱦᱚᱸ ᱫᱤᱛᱤᱭᱚ ᱨᱟᱡᱽᱵᱷᱟᱥᱟ ᱦᱩᱭᱩᱜ ᱢᱟ, ᱱᱚᱣᱟ ᱞᱮᱠᱟᱛᱮ ᱞᱮ ᱯᱨᱚᱪᱟᱨ ᱟᱠᱟᱫᱮ ᱜᱮᱭᱟ᱾ ᱟᱫᱚ ᱱᱤᱛ ᱫᱷᱟᱹᱵᱤᱡ ᱵᱷᱟᱵᱽᱱᱟ ᱨᱮᱭᱟᱜ ᱠᱟᱛᱷᱟ, ᱚᱸᱰᱮᱱᱟᱜ ᱡᱟᱦᱟᱸ ᱱᱤᱛᱚᱜ ᱥᱛᱷᱤᱛᱤ ᱧᱮᱞᱚᱜ ᱠᱟᱱᱟ, ᱛᱷᱚᱲᱟ ᱜᱟᱱ ᱞᱟᱦᱟ ᱧᱚᱜ ᱫᱤᱱ ᱨᱮᱜᱮ ᱨᱟᱡᱽᱱᱤ ᱢᱩᱨᱢᱩ ᱧᱩᱛᱩᱢᱟᱱ ᱢᱤᱫᱴᱮᱱ ᱠᱚᱞᱮᱡᱽ ᱯᱨᱚᱯᱷᱮᱥᱚᱨ, ᱡᱟᱦᱟᱸ ᱫᱚ ᱮᱥᱯᱤ ᱠᱚᱞᱮᱡᱽ ᱰᱩᱢᱠᱟ ᱨᱮ ᱢᱮᱱᱟᱜ, ᱚᱸᱰᱮ ᱡᱟᱦᱟᱸ ᱫᱚ ᱥᱚᱨᱦᱟᱭ ᱯᱚᱨᱚᱵᱽ ᱪᱟᱞᱟᱜ ᱠᱟᱱᱟ, ᱚᱱᱟ ᱥᱚᱨᱦᱟᱭ ᱯᱚᱨᱚᱵᱽ ᱨᱮ ᱵᱟᱝᱢᱟ ᱩᱱᱤᱭᱟᱜ ᱞᱟᱹᱭ ᱥᱚᱫᱚᱨ ᱞᱮᱠᱟᱛᱮ ᱧᱤᱫᱟᱹ ᱥᱮᱫ ᱠᱩᱲᱤ ᱦᱚᱯᱚᱱ ᱠᱚ ᱪᱮᱛᱟᱱ ᱨᱮ ᱟᱹᱰᱤ ᱱᱟᱦᱟᱪᱟᱨ ᱟᱨ ᱵᱟᱹᱲᱤᱡ ᱦᱩᱭᱩᱜ ᱠᱟᱱᱟ᱾ ᱠᱤᱱᱛᱩ ᱚᱱᱟ ᱪᱮᱛᱟᱱ ᱨᱮ ᱩᱱᱤ ᱨᱟᱡᱽᱱᱤ ᱢᱩᱨᱢᱩᱣᱟᱜ ᱰᱮᱜ ᱰᱮᱜ ᱯᱳᱥᱴ ᱪᱮᱛᱟᱱ ᱨᱮ ᱯᱩᱨᱟᱹ ᱡᱷᱟᱲᱠᱷᱚᱸᱰ ᱫᱩᱞ ᱫᱩᱞᱟᱹᱣ ᱟᱠᱟᱱᱟ᱾ ᱠᱤᱱᱛᱩ ᱵᱷᱟᱵᱽᱱᱟ ᱨᱮᱭᱟᱜ ᱠᱟᱛᱷᱟ, ᱛᱮᱦᱮᱧ ᱟᱞᱮ ᱟᱥᱟᱢ ᱠᱷᱚᱱ ᱫᱩᱠ ᱞᱮ ᱥᱚᱫᱚᱨᱮᱫ ᱠᱟᱱᱟ᱾ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱟᱝ ᱞᱟᱹᱜᱩᱜ ᱠᱟᱱ ᱨᱮᱦᱚᱸ, ᱚᱸᱰᱮᱱ ᱠᱚ ᱥᱴᱩᱰᱮᱱᱴ ᱟᱨ ᱡᱟᱦᱟᱸ ᱛᱤᱱᱟᱹᱜ ᱜᱮ ᱥᱳᱥᱟᱞ ᱚᱨᱜᱟᱱᱟᱭᱡᱮᱥᱚᱱ ᱢᱮᱱᱟᱜ ᱠᱚᱣᱟ, ᱥᱚᱢᱟᱡᱽ ᱫᱚᱨᱚᱫᱟᱹᱨᱤᱭᱟᱹ ᱱᱮᱛᱟ ᱠᱚ ᱢᱮᱱᱟᱜ ᱠᱚᱣᱟ, ᱥᱟᱱᱛᱟᱞᱤ ᱨᱟᱡᱽ ᱵᱷᱟᱥᱟ ᱜᱩᱡᱩᱜ ᱠᱟᱱ ᱟᱨ ᱚᱱᱟᱨᱮ ᱨᱟᱡᱽ ᱵᱷᱟᱥᱟ ᱞᱮᱠᱟᱛᱮ ᱫᱟᱣ ᱵᱟᱭ ᱧᱟᱢᱮᱫ ᱠᱟᱱ, ᱚᱠᱚᱭ ᱦᱚᱸ ᱵᱟᱠᱚ ᱨᱚᱲᱮᱫᱼᱟ᱾ ᱵᱚᱨᱚᱝ ᱪᱚᱝ ᱰᱮᱜ ᱰᱮᱜ ᱨᱟᱡᱽᱱᱤ ᱢᱩᱨᱢᱩᱣᱟᱜ ᱚᱱᱟ ᱴᱚᱯᱤᱠ ᱪᱮᱛᱟᱱ ᱨᱮ ᱩᱱᱠᱩ ᱠᱚ ᱵᱷᱮᱫᱽᱵᱷᱟᱣ ᱛᱟᱠᱟᱣ ᱠᱟᱱᱟ ᱟᱨ ᱚᱱᱟ ᱨᱮᱭᱟᱜ ᱦᱟᱡᱟᱨ ᱦᱟᱡᱟᱨ ᱟᱱᱫᱳᱞᱚᱱ ᱦᱩᱭᱩᱜ ᱠᱟᱱᱟ᱾ ᱟᱫᱚ ᱚᱱᱟ ᱦᱚᱸ ᱴᱷᱤᱠ ᱜᱮᱭᱟ, ᱚᱱᱟ ᱥᱟᱶ ᱥᱟᱞᱟᱜ ᱛᱮ ᱟᱞᱮᱭᱟᱜ ᱱᱮᱦᱚᱨ ᱫᱚ ᱱᱚᱣᱟ ᱦᱚᱸ, ᱡᱩᱫᱤ ᱩᱱᱤᱭᱟᱜ ᱢᱮᱱᱛᱮ ᱥᱚᱢᱟᱡᱽ ᱜᱩᱡᱩᱜ ᱠᱟᱱᱟ, ᱮᱱᱠᱷᱟᱱ ᱟᱵᱚ ᱛᱟᱞᱟ ᱨᱮᱭᱟᱜ ᱠᱟᱱᱟ, ᱩᱥᱟᱹᱨᱟ ᱥᱟᱢᱡᱷᱟᱣᱛᱟ ᱟᱹᱜᱩᱭ ᱦᱩᱭᱩᱜᱼᱟ᱾ ᱛᱤᱦᱤᱧ ᱪᱮᱫᱟᱜ ᱩᱱᱠᱩ ᱠᱚ ᱥᱴᱩᱰᱮᱱᱴ ᱠᱚ, ᱩᱱᱠᱩ ᱠᱚ ᱱᱮᱛᱟ ᱠᱚ, ᱩᱱᱠᱩ ᱠᱚ ᱨᱟᱡᱽᱱᱮᱛᱟ ᱠᱚ ᱟᱨ ᱩᱱᱠᱩ ᱠᱚ ᱥᱳᱥᱟᱞ ᱣᱟᱨᱠᱟᱨ ᱠᱚ ᱪᱮᱫᱟᱜ ᱥᱟᱱᱛᱟᱞᱤ ᱨᱟᱡᱽ ᱵᱷᱟᱥᱟ ᱡᱷᱟᱲᱠᱷᱚᱸᱰ ᱨᱮ ᱵᱟᱝ ᱞᱟᱹᱜᱩᱜ ᱠᱟᱱᱟ, ᱱᱚᱣᱟ ᱪᱮᱫᱟᱜ ᱵᱟᱠᱚ ᱨᱚᱲᱮᱫ ᱠᱟᱱᱟ? ᱚᱱᱟᱛᱮ ᱟᱞᱮ ᱟᱥᱟᱢ ᱥᱮᱫ ᱠᱷᱚᱱ ᱩᱱᱠᱩ ᱱᱮᱦᱚᱨ ᱞᱮ ᱮᱢᱟ ᱠᱚ ᱠᱟᱱᱟ ᱡᱮ ᱟᱯᱮ ᱠᱚᱦᱚᱸ ᱟᱞᱮ ᱞᱮ ᱜᱚᱲᱚ ᱟᱯᱮ ᱠᱟᱱᱟ, ᱟᱨ ᱚᱱᱟ ᱞᱮᱠᱟᱛᱮ ᱚᱸᱰᱮ ᱡᱩᱫᱤ ᱨᱟᱡᱽ ᱵᱷᱟᱥᱟ ᱞᱟᱹᱜᱩ ᱞᱮᱱᱠᱷᱟᱱ ᱟᱞᱮ ᱦᱚᱸ ᱞᱟᱵᱷ ᱞᱮ ᱧᱟᱢᱟ᱾ ᱚᱱᱟᱛᱮ ᱟᱯᱮ ᱦᱚᱸ ᱨᱟᱡᱽᱱᱤ ᱢᱩᱨᱢᱩᱣᱟᱜ ᱴᱚᱯᱤᱠ ᱪᱮᱛᱟᱱ ᱢᱚᱛᱨᱚᱡ ᱨᱮᱫᱚ ᱵᱟᱝ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱟᱝ ᱞᱟᱹᱜᱩᱜ ᱠᱟᱱ, ᱚᱱᱟ ᱪᱮᱛᱟᱱ ᱨᱮᱦᱚᱸ ᱟᱣᱟᱡᱽ ᱯᱮ ᱩᱴᱷᱟᱹᱣ ᱢᱟ, ᱛᱚᱵᱮ ᱟᱱᱟᱜ ᱱᱚᱣᱟ ᱚᱸᱰᱮᱱᱟᱜ ᱨᱟᱡᱽ ᱵᱷᱟᱥᱟ ᱵᱮᱱᱟᱣ ᱫᱟᱲᱮᱭᱟᱜᱼᱟ᱾ ᱚᱱᱟᱛᱮ ᱟᱯᱮ ᱦᱚᱸ ᱮᱵᱷᱮᱱᱚᱜ ᱯᱮ᱾ ᱫᱮᱞᱟ ᱵᱚᱱ ᱫᱷᱟᱹᱨᱛᱤ ᱨᱮᱱ ᱟᱹᱫᱤᱵᱟᱹᱥᱤ ᱠᱚ ᱵᱟᱧᱪᱟᱣ ᱵᱚᱱ ᱞᱟᱹᱜᱤᱫ ᱡᱤᱣᱮᱫ ᱵᱚᱸᱜᱟ ᱥᱟᱞᱠᱷᱟᱱ ᱢᱩᱨᱢᱩ ᱦᱚᱨ ᱰᱟᱦᱟᱨ ᱮ ᱩᱫᱩᱜ ᱟᱵᱚᱱ ᱠᱟᱱᱟ᱾ ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱠᱟᱛᱮ ᱱᱟᱣᱟ ᱩᱭᱦᱟᱹᱨ ᱱᱟᱣᱟ ᱰᱟᱦᱟᱨ ᱛᱮ ᱨᱟᱡᱽᱱᱤᱛᱤ ᱛᱮᱜᱮ ᱱᱚᱣᱟ ᱫᱤᱥᱚᱢ ᱨᱮᱫᱚ ᱚᱫᱷᱤᱠᱟᱨ ᱧᱟᱢᱚᱜᱼᱟ, ᱟᱨ ᱵᱟᱝᱠᱷᱟᱱ ᱜᱚᱱᱚᱛᱟᱱᱛᱨᱤᱠ ᱟᱱᱫᱳᱞᱚᱱ ᱞᱮᱠᱟᱛᱮ ᱱᱚᱣᱟ ᱫᱤᱥᱚᱢ ᱨᱮ ᱚᱫᱷᱤᱠᱟᱨ ᱫᱚ ᱧᱟᱢᱚᱜᱼᱟ᱾ ᱚᱱᱟᱛᱮ ᱫᱮᱞᱟ ᱮᱵᱷᱮᱱᱚᱜ ᱯᱮ ᱟᱨ ᱟᱯᱮ ᱦᱚᱸ ᱜᱚᱲᱚᱜ ᱯᱮ᱾ ᱱᱚᱣᱟ ᱜᱮ ᱟᱞᱮ ᱟᱥᱟᱢ ᱫᱤᱥᱚᱢ ᱠᱷᱚᱱ ᱚᱸᱰᱮᱱ ᱠᱚ ᱡᱷᱟᱲᱠᱷᱚᱸᱰ ᱨᱮᱱ ᱡᱟᱦᱟᱸ ᱛᱤᱱᱟᱹᱜ ᱜᱮ ᱥᱴᱩᱰᱮᱱᱴ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱠᱚᱞᱮ ᱱᱮᱦᱚᱨ ᱟᱠᱚ ᱠᱟᱱᱟ, ᱥᱟᱱᱛᱟᱞᱤ ᱨᱟᱡᱽ ᱵᱷᱟᱥᱟ ᱟᱱᱫᱳᱞᱚᱱ ᱨᱮᱦᱚᱸ ᱟᱯᱮ ᱠᱚ ᱡᱟᱛᱮ ᱡᱳᱨᱫᱟᱨ ᱜᱚᱲᱚ ᱮᱢᱚᱜ ᱛᱟᱵᱚᱱ ᱯᱮ᱾ নমস্কাৰ, মোৰ নাম ডেনিয়েল হেমব্ৰম। 2003 সনত আমার সাঁওতালি ভাষা যেহেতু সংবিধানৰ অষ্টম অনুসূচীত অন্তৰ্ভুক্ত হোৱাৰ পিছতো যে আজিলৈ আমাৰ ঝাৰখণ্ডৰ মুখ্যমন্ত্ৰীগৰাকী হেমন্ত চোৰেণ ডাঙৰীয়াই যে আমাৰ সাঁওতালি ভাষা ঝাৰখণ্ডৰ ৰাজ্যৰ ৰাজ্যভাষা হিচাপে মান্যতা প্ৰদান কৰা নাই। এইটো খুব দুখৰ বিষয়, পৰিতাপৰ বিষয়। কাৰণ আমি সকলোৱে জানো যে ভাৰতবৰ্ষত যিমানবোৰ আমাৰ ৰাজ্য গঠন হৈছে, সকলো ৰাজ্যসমূহতে এটা ভাষা ভিত্তিত এটা ৰাজ্য গঠন কৰা হৈছিল। আৰু ঝাৰখণ্ডবাসীৰ মানে সকলোৰে এটা উদ্দেশ্য আৰু লক্ষ্য আছিল যে ঝাৰখণ্ড ৰাজ্য যিহেতু বিহাৰ ৰাজ্যৰ পৰা যেতিয়া পৃথক হয়, তেতিয়া এওঁলোকৰ মানে আশা আছিল যে নিশ্চয় ঝাৰখণ্ডবাসীৰ যিটো ভাষা, সংস্কৃতি, অস্তিত্ব জীয়াই থাকিব। আৰু যেতিয়ালৈকে মানে আমাৰ এই সাঁওতালি ভাষাটো বা আদিবাসী ভাষাটো যেতিয়ালৈ ঝাৰখণ্ডৰ প্ৰথম ৰাজ্যভাষা হিচাপে মান্যতা লাভ নকৰিব, তেতিয়ালৈ ঝাৰখণ্ডবাসীৰ লগতে আমাৰ মানে বৃহৎ ঝাৰখণ্ড ক'বলৈ গ'লে আমি ভাৰতবৰ্ষত যিমানবোৰ ৰাজ্যত আদিবাসী তথা সাঁওতাল জনগোষ্ঠী আছে, মানে এওঁলোকৰ কোনো অস্তিত্ব পৰিচয় নাথাকিব। আৰু ইয়াৰ কাৰণে আমি আদিবাসী চেংগেল অভিযানৰ উদ্যোগত যে ঝাৰখণ্ডৰ মুখ্যমন্ত্ৰী হেমন্ত চোৰেণ ডাঙৰীয়াক আমি প্ৰতিমুখী দাবী কৰিছোঁ আৰু এওঁলোকক আমি ইয়াৰ জৰিয়তে মানে আহ্বান কৰিব বিচাৰোঁ, মেছেজ দিব বিচাৰোঁ, যাতে অতি সোনকালে ঝাৰখণ্ডৰ যে সংবিধানৰ অনুচ্ছেদ 345 ধাৰা অনুসৰি হিন্দীৰ লগতে যাতে সাঁওতালি ভাষাটো অতি সোনকালে ৰাজ্যৰ প্ৰথম ৰাজ্যভাষা হিচাপে মান্যতা প্ৰদান কৰে। যদি সময় থাকোঁতে এখেতে যদি আমাৰ সাঁওতালি ভাষা ৰাজ্যভাষা হিচাপে প্ৰদান নকৰে, তেতিয়া হয়তো অনাগত দিনত আদিবাসী চেংগেল অভিযানৰ ৰাষ্ট্ৰীয় নেতা চালখান মুৰ্মুৰ নেতৃত্বত অনাগত দিনত ইয়াতকৈ আৰু বৃহৎ হয়তো মানে এনেকুৱা এটা আন্দোলন গঢ়ি উঠিব, তেতিয়া হয়তো ঝাৰখণ্ড চৰকাৰেই আমাৰ আন্দোলনখিনিক নিয়ন্ত্ৰণ কৰাত ব্যৰ্থ হ'ব আৰু আমাৰ উদ্দেশ্য সফল হ'বই। আৰু ইয়াৰ কাৰণত আমি ক'ব বিচাৰোঁ যে অতি সোনকালে ঝাৰখণ্ডৰ মুখ্যমন্ত্ৰীগৰাকী হেমন্ত চোৰেণ ডাঙৰীয়া যাতে সাঁওতালি ভাষাটো সময় থাকোঁতে যেনে মানে ঝাৰখণ্ডৰ প্ৰথম ৰাজ্যভাষা হিচাপে মান্যতা প্ৰদান কৰে, ইয়াৰ কাৰণত আমি মানে দাবী জনাইছোঁ।